ᱟᱨ ᱥᱟᱱᱟᱢ ᱠᱚ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱫᱟᱸᱥᱟᱭ ᱵᱚᱸᱜᱟ ᱤᱨᱟᱹᱞᱟᱹᱢᱤ ᱥᱤᱸᱜᱮ ᱢᱟᱦᱟ ᱟᱨ ᱵᱟᱝ 22 ᱚᱠᱴᱳᱵᱚᱨ ᱨᱚᱵᱤᱵᱟᱨ᱾ ᱟᱨ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱟᱥᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱵᱮᱥ ᱱᱟᱭ ᱱᱟᱯᱟᱭ ᱨᱮᱜᱮ ᱢᱮᱱᱟᱜ ᱵᱚᱱᱟ᱾ ᱟᱨ ᱛᱮᱦᱮᱧ ᱫᱚᱵᱚ ᱥᱮᱴᱮᱨ ᱟᱠᱟᱱᱟ ᱯᱟᱴᱥᱟᱱᱯᱩᱨ ᱟᱹᱛᱩ᱾ ᱟᱨ ᱱᱚᱣᱟ ᱫᱚ ᱵᱷᱚᱸᱡᱽ ᱨᱮᱜᱮ ᱱᱟᱦᱟᱜ ᱢᱮᱱᱟᱜᱼᱟ᱾ ᱟᱨ ᱛᱮᱦᱮᱧ ᱫᱚ ᱱᱟᱦᱟᱜ ᱵᱚᱞ ᱮᱱᱮᱡ ᱧᱮᱞ ᱞᱮ ᱦᱮᱡ ᱟᱠᱟᱱᱟ᱾ ᱟᱨ ᱱᱚᱰᱮ ᱵᱟᱨᱥᱤᱧ ᱦᱩᱭᱩᱜᱼᱟ, ᱛᱮᱦᱮᱧ ᱫᱚ ᱮᱛᱚᱦᱚᱵ ᱫᱤᱱ ᱠᱟᱱᱟ᱾ ᱟᱨ ᱱᱚᱜᱼᱚ ᱱᱚᱰᱮ ᱟᱞᱮᱭᱟᱜ ᱵᱟᱭᱤᱠ ᱞᱮ ᱫᱚᱦᱚ ᱠᱮᱜᱼᱟ, 20 ᱴᱟᱠᱟ ᱴᱤᱠᱚᱴ᱾ ᱟᱨ ᱱᱤᱛᱚᱜ ᱫᱚ ᱯᱩᱲᱤᱭᱟᱹ ᱥᱮᱱ ᱜᱮᱵᱚ ᱪᱟᱞᱟᱣ ᱞᱮᱱ ᱜᱮ᱾ ᱪᱚᱴᱟ, ᱦᱳᱭ, ᱫᱮᱞᱟ ᱵᱚ᱾ ᱱᱚᱛᱮ ᱨᱮᱫᱚ ᱫᱚᱠᱟᱱ ᱠᱚᱠᱚ ᱵᱟᱜᱚ ᱵᱟᱲᱟᱭᱮᱫ ᱜᱮᱭᱟ᱾ ᱢᱟᱨᱟᱝ ᱫᱟᱠᱟᱭ ᱡᱚᱢᱮᱜᱼᱟ᱾ ଖେଳରେ ଅଂଶଗ୍ରହଣ କରୁଛନ୍ତି ବର୍ତ୍ତମାନ ଆକ୍ରମଣ। ᱥᱮᱴᱮᱨ ᱦᱩᱭᱱᱟ, ᱱᱤᱛᱚᱜ ᱠᱷᱮᱞ ᱪᱟᱹᱞᱩ ᱟᱠᱟᱱᱟ᱾ 11ᱴᱟ 10 ᱦᱩᱭᱱᱟ, 11ᱴᱟ ᱯᱟᱠᱷᱟᱯᱟᱠᱷᱤ ᱠᱷᱚᱱᱟᱜ ᱠᱷᱮᱞ ᱮᱦᱚᱵ ᱟᱠᱟᱱᱟ᱾ ᱟᱹᱰᱤ ᱠᱚᱲᱟ ᱵᱚ ᱮᱱᱡᱚᱭᱟ, ᱴᱷᱤᱠ ᱜᱮᱭᱟ᱾ ᱟᱨ ᱱᱩᱭ ᱪᱷᱳᱴᱟ ᱱᱟᱦᱟᱜ, ᱱᱩᱭ ᱰᱮᱧᱡᱟᱨ ᱠᱚᱲᱟ ᱱᱤᱛᱚᱜ ᱴᱤᱠᱚᱴ ᱧᱚᱜᱟ, ᱟᱫᱚ ᱢᱟᱹᱪᱤ ᱨᱮᱵᱚ ᱫᱩᱲᱩᱵᱟ᱾ ᱱᱩᱭ ᱠᱚᱲᱟ ᱛᱟᱞᱮ ᱴᱤᱠᱚᱴ ᱠᱮᱜᱼᱟᱭ 30 ᱴᱟᱠᱟ ᱠᱟᱛᱮ ᱪᱮᱭᱟᱨ, ᱥᱴᱟᱱᱰᱤᱝ ᱛᱤᱸᱜᱩ ᱠᱟᱛᱮ ᱫᱚ ᱱᱟᱦᱟᱜ ᱚᱱᱟ 10 ᱴᱟᱠᱟ᱾ ᱴᱷᱤᱠ ᱜᱮᱭᱟ, ᱵᱷᱤᱛᱤᱨ ᱵᱚ ᱵᱚᱞᱚᱱᱟ᱾ ଜାରି ରହିଛି। ପ୍ରଥମାର୍ଦ୍ଧରେ ଗୋଟିଏ ମାତ୍ର ଗୋଲ ସ୍କୋର କଲା ପରେ ବର୍ତ୍ତମାନ ମୁସଲିମ ମୁସଲିମ ᱱᱚᱰᱮ ᱵᱚᱱ ᱧᱮᱞ ᱫᱟᱲᱮᱭᱟᱜ ᱠᱟᱱᱟ, ᱱᱟᱭᱡᱮᱨᱤᱭᱟ ᱠᱚ ᱢᱮᱥᱟ ᱟᱠᱟᱱᱟ, ᱱᱤᱜᱽᱨᱳ ᱴᱤᱢ ᱠᱚ ᱢᱮᱥᱟ ᱟᱠᱟᱱᱟ᱾ ᱟᱹᱰᱤ ᱠᱚᱲᱟ ᱮᱱᱡᱚᱭ ᱦᱩᱭᱩᱜᱼᱟ ᱧᱮᱞ᱾ ᱟᱨ ᱴᱤᱠᱚᱴ ᱠᱟᱛᱮ ᱱᱚᱣᱟ ᱫᱩᱲᱩᱵ ᱦᱩᱭ ᱠᱟᱱᱟ᱾ ᱟᱹᱰᱤ ᱢᱚᱡᱽ, ᱟᱹᱰᱤ ᱢᱚᱡᱟ᱾ ᱟᱨ ᱱᱤᱜᱽᱨᱳ ᱴᱤᱢ ᱠᱚ ᱢᱩᱥᱞᱤᱢ ᱮᱱᱰ ᱢᱩᱥᱞᱤᱢ᱾ ᱱᱚᱰᱮ ᱯᱩᱭᱞᱩ ᱢᱮᱪ ᱵᱚᱱ ᱧᱮᱞ ᱠᱮᱜᱼᱟ, ᱵᱤᱨᱥᱮ and Birse versus Muslim and Muslim. ᱟᱨ ᱱᱚᱣᱟ ᱠᱷᱚᱞ ᱨᱮᱫᱚ ᱱᱩᱠᱩ ᱥᱟᱥᱟᱝ ᱫᱚᱛᱚ ᱢᱮᱱᱫᱚ ᱢᱩᱥᱞᱤᱢ ᱮᱱᱰ ᱢᱩᱥᱞᱤᱢ ᱱᱤᱜᱽᱨᱳ ᱴᱤᱢᱮ ᱫᱟᱲᱮᱭᱮᱱᱟ᱾ ᱱᱚᱰᱮ ᱯᱩᱲᱤᱭᱟᱹ ᱵᱚᱱ ᱧᱮᱞ ᱫᱟᱲᱮᱭᱟᱜ ᱠᱟᱱᱟ, ᱟᱹᱰᱤ ᱪᱚᱨᱚᱠ ᱱᱚᱣᱟ ᱯᱩᱲᱤᱭᱟᱹ ᱫᱚ ᱜᱷᱟᱥ ᱛᱮ ᱯᱩᱨᱟᱹ ᱮᱥᱮᱫ ᱪᱟᱵᱟ ᱟᱠᱟᱜᱼᱟ᱾ ᱟᱹᱰᱤ ᱯᱞᱮᱱ ᱯᱩᱲᱤᱭᱟᱹ, ᱟᱹᱰᱤ ᱪᱚᱨᱚᱠ ᱯᱩᱲᱤᱭᱟᱹ ᱱᱚᱰᱮᱱᱟᱜ ᱫᱚ᱾ ᱡᱟᱦᱟᱸᱭ ᱥᱤᱝᱜᱷᱩ ᱫᱟᱫᱟ ᱦᱮᱡ ᱟᱠᱟᱱᱟ, ᱥᱤᱝᱜᱷᱩ ᱢᱟᱨᱰᱤ, ᱩᱱᱠᱩ ᱥᱟᱞᱟᱜ ᱠᱟᱹᱴᱤᱡ ᱥᱮᱞᱯᱷᱤ ᱦᱩᱭᱩᱜᱼᱟ᱾ ᱥᱟᱶᱛᱮ ᱱᱚᱣᱟ ᱯᱷᱟᱥᱴ ᱞᱤᱜᱽ ᱡᱟᱦᱟᱸ ᱠᱚ ᱠᱷᱮᱞ ᱠᱮᱜᱼᱟ, ᱚᱱᱟ ᱨᱮ ᱵᱟᱨᱭᱟ ᱜᱳᱞ ᱞᱟᱜ ᱠᱚ, ᱚᱱᱟ ᱠᱚ ᱦᱟᱞᱟ ᱠᱮᱫ ᱛᱮ ᱟᱨᱦᱚᱸ ᱯᱮᱱᱟᱞᱴᱤ ᱥᱩᱴ ᱟᱣᱩᱴ ᱨᱮᱠᱚ ᱫᱟᱲᱮᱭᱟᱭ ᱠᱟᱱᱟ᱾ ᱟᱨ ᱥᱮᱠᱮᱱᱰ ᱠᱷᱮᱞ ᱞᱟᱹᱜᱤᱫ ᱫᱟᱣ ᱠᱚ ᱧᱟᱢ ᱠᱮᱜᱼᱟ ᱨᱚᱭᱮᱞ ᱵᱟᱠᱟᱲᱤ ᱱᱩᱠᱩ ᱥᱤᱝᱦᱚ ᱫᱟᱫᱟ ᱛᱟᱠᱚ᱾ ᱟᱨ ᱴᱷᱤᱠ ᱜᱮᱭᱟ, ᱵᱮᱥ ᱱᱟᱭ ᱱᱟᱯᱟᱭ ᱛᱮᱠᱚ ᱮᱱᱮᱡ ᱢᱟ᱾ ᱚᱞ ᱫᱤ ᱵᱮᱥᱴ ᱨᱚᱭᱮᱞ ᱵᱟᱠᱟᱲᱤ᱾ ᱛᱟᱨᱯᱚᱨᱮ ᱢᱩᱪᱟᱹᱫ ᱨᱮᱫᱚ ᱟᱹᱞᱤᱧ ᱥᱮᱱ ᱦᱟᱱᱛᱮ ᱠᱷᱚᱱ ᱵᱟᱭ ᱦᱤᱡᱩᱜᱼᱟ᱾ ତେବେ ଦ୍ୱାରା ଖେଳ ଆରମ୍ଭ ହୋଇଛି। ପାତ୍ର ପରିବର୍ତ୍ତନ ସହିତ ପୁଣି ଥରେ ସିକ୍ସ ଷ୍ଟାର ସପକ୍ଷରେ ବଲ୍ ରହିଛି। ସିକ୍ସ ଷ୍ଟାରର 14 ନମ୍ବର ବଲ୍ ଦେଖିଲେ 12 ନମ୍ବର ପାଇଁ ଦ୍ରୁତ ବେଗରେ ବଲ୍ ପଛରେ ଗୋଡ଼େଇଛନ୍ତି 12 ନମ୍ବର, କିନ୍ତୁ ବଲ୍ ପାଖରେ ପହଞ୍ଚି ପାରିନାହାନ୍ତି ଏବଂ ବଲ୍ ଚାଲିଛି ସାଇଡ୍ ଲାଇନ୍ ବାହାରକୁ। ଏବଂ ଅନ୍ୟପଟରେ ବର୍ତ୍ତମାନ କର୍ଣ୍ଣର ରହିଛି ଏବଂ ଥରେ ଗୋଲକିପରଙ୍କର ବର୍ତ୍ତମାନ କରିସ୍ମା ଦେଖିବାକୁ ମିଳିବ, ବିଶେଷ କରି ଆପଣଙ୍କର ᱟᱹᱰᱤ ᱜᱚᱴᱟᱝ ᱠᱷᱮᱞ ᱮᱱᱡᱚᱭ ᱦᱩᱭᱩᱜ ᱠᱟᱱᱟ, ᱟᱭᱢᱟ ᱠᱚ ᱦᱚᱲ ᱠᱟᱱᱟ᱾ ᱟᱨ ᱱᱤᱛᱚᱜ ᱫᱚ ᱱᱟᱜ ᱥᱮᱢᱤ ᱯᱷᱟᱭᱱᱟᱞ ᱠᱷᱮᱞ ᱦᱩᱭᱩᱜᱼᱟ, ᱥᱤᱝ ᱥᱴᱟᱨ ᱵᱷᱚᱫᱨᱚᱠ ᱵᱷᱟᱨᱥᱮᱥ ᱥᱤ ᱮᱱᱰ ᱥᱤ᱾ ᱟᱨ ᱥᱤᱝᱦᱚ ᱫᱟ ᱛᱟᱠᱚ ᱱᱚᱣᱟ ᱠᱣᱟᱴᱟᱨ ᱥᱮᱢᱤ ᱯᱷᱟᱭᱱᱟᱞ ᱠᱚ ᱦᱟᱨᱟᱣ ᱮᱱᱟ, ᱠᱣᱟᱴᱟᱨ ᱯᱷᱟᱭᱱᱟᱞ ᱨᱮᱠᱚ ᱦᱟᱨᱟᱣ ᱮᱱᱟ᱾ ᱟᱨ ᱟᱹᱰᱤ ᱠᱚᱲᱟ ᱠᱚ ᱠᱷᱮᱞ ᱞᱟᱜᱼᱟ, ᱢᱤᱫᱴᱟᱝ ᱜᱳᱞ ᱦᱚᱪᱚᱭᱮᱱᱟ ᱠᱚ, ᱵᱟᱠᱷᱟᱱ ᱫᱚ ᱩᱱᱠᱩ ᱜᱮ ᱛᱮᱦᱮᱧᱟᱜ ᱫᱤᱱ ᱨᱮᱫᱚ ᱠᱚ ᱨᱟᱠᱟᱵ ᱠᱚᱜᱼᱟ, ᱜᱟᱯᱟ ᱫᱟᱣ ᱠᱚ ᱧᱟᱢ ᱠᱮᱭᱟ᱾ ᱟᱨ ᱴᱷᱤᱠ ᱜᱮᱭᱟ, ᱟᱹᱰᱤ ᱠᱚᱲᱟ ᱵᱚ ᱮᱱᱡᱚᱭ ᱠᱮᱭᱟ᱾ ᱟᱨ ᱢᱤᱫᱴᱟᱝ ᱠᱷᱮᱞ ᱵᱚ ᱧᱮᱞᱛᱮ ᱟᱫᱚ ᱵᱚ ᱨᱟᱸᱜᱟᱣᱟ᱾ ᱟᱨ ᱠᱷᱮᱞ ᱪᱟᱵᱟᱭᱮᱱᱟ, ᱡᱟᱦᱟᱸ ᱱᱤᱛᱚᱜ ᱥᱮᱢᱤ ᱯᱷᱟᱭᱱᱟᱞ ᱠᱷᱮᱞ ᱦᱩᱭ ᱞᱮᱱ ᱫᱚ, ᱚᱱᱟ ᱯᱮᱱᱟᱞᱴᱤ ᱥᱩᱴ ᱟᱣᱩᱴ ᱦᱩᱭᱱᱟ᱾ ᱟᱨ ᱱᱚᱣᱟ ᱨᱮᱫᱚ ᱠᱚ ᱫᱟᱲᱮᱭᱮᱱᱟ ᱥᱤ ᱮᱱᱰ ᱥᱤ, ᱟᱵᱚ ᱞᱳᱠᱟᱞ ᱴᱤᱢ ᱜᱮ, ᱞᱳᱠᱟᱞ ᱦᱤᱨᱳ᱾ ᱟᱹᱰᱤ ᱜᱚᱰᱟ ᱜᱟᱯᱟ ᱱᱟᱜ ᱯᱷᱟᱭᱱᱮᱞ ᱠᱚ ᱮᱱᱮᱡ ᱛᱟᱵᱚᱱᱟ᱾ ᱟᱨ ᱴᱷᱤᱠ ᱜᱮᱭᱟ, ᱛᱮᱦᱮᱧ ᱞᱟᱹᱜᱤᱫ ᱫᱚ ᱱᱤᱱᱟᱹᱝ ᱜᱮ, ᱟᱵᱚ ᱚᱲᱟᱜ ᱥᱮᱱ ᱵᱚ ᱪᱟᱞᱟᱜᱼᱟ᱾ ᱟᱨ ᱟᱹᱰᱤ ᱟᱢᱫᱟ ᱛᱮᱦᱮᱧ ᱠᱚ ᱦᱚᱲ ᱞᱮᱱᱟ, ᱟᱹᱰᱤ ᱵᱷᱟᱹᱲᱤ ᱠᱟᱛᱮ ᱜᱚᱴᱟ ᱠᱚ ᱦᱮᱡ, ᱜᱚᱴᱟ ᱯᱟᱦᱴᱟ ᱠᱷᱚᱱ ᱠᱚ ᱦᱮᱡ ᱞᱮᱱᱟ᱾ ᱟᱨ ᱴᱷᱤᱠ ᱜᱮᱭᱟ, ᱛᱮᱦᱮᱧ ᱞᱟᱹᱜᱤᱫ ᱫᱚ ᱱᱤᱱᱟᱹᱝ ᱜᱮ᱾ ᱵᱷᱤᱰᱤᱭᱳ ᱵᱮᱥ ᱵᱚ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧᱟ᱾ ᱟᱨ ᱴᱷᱤᱠ ᱜᱮᱭᱟ ᱛᱚᱵᱮ, ᱢᱟ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾ ᱡᱚᱦᱟᱨ᱾